ᱥᱟᱱᱟᱢ ᱠᱚᱜᱮ ᱥᱟᱹᱜᱩᱱ ᱡᱚᱦᱟᱨ, ᱤᱧ ᱡᱚᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱚᱲᱟᱜ ᱨᱮᱱᱟᱜ ᱠᱟᱹᱢᱤ ᱦᱚᱨᱟ ᱠᱚ ᱱᱟᱥᱮ ᱢᱮᱱᱟᱜ ᱧᱚᱜᱼᱟ ᱛᱟᱵᱚᱱ, ᱟᱫᱚ ᱚᱱᱟ ᱠᱚᱜᱮ ᱠᱟᱹᱢᱤ ᱵᱟᱲᱟ ᱧᱚᱜ ᱦᱩᱭᱩᱜ ᱠᱟᱱᱟ᱾ ᱠᱟᱹᱢᱤ ᱫᱚ ᱱᱟᱦᱟᱜ ᱱᱚᱝᱠᱟᱱᱟᱜ ᱠᱟᱱᱟ, ᱵᱚᱸᱜᱟ ᱵᱩᱨᱩ ᱠᱚ ᱢᱮᱱᱟᱜ ᱧᱚᱜᱼᱟ᱾ ᱟᱫᱚ ᱛᱮᱦᱮᱧ ᱱᱟᱦᱟᱜ ᱛᱟᱵᱚᱱ ᱫᱟᱲᱮ ᱠᱚᱵᱚᱱ ᱮᱢ ᱠᱟᱜ ᱠᱟᱱᱟ, ᱡᱟᱦᱟᱸ ᱛᱤᱱᱟᱹᱜ ᱜᱮᱵᱚᱱ ᱵᱚᱸᱜᱟ ᱵᱩᱨᱩ ᱟᱠᱟᱫ, ᱟᱨ ᱚᱱᱟ ᱠᱟᱹᱢᱤ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱟᱨ ᱱᱩᱭ ᱢᱮᱨᱚᱢ ᱱᱟᱥᱮᱱᱟᱜ ᱵᱚᱱ ᱛᱤᱨᱯᱤ ᱵᱟᱲᱟ ᱧᱚᱜᱟ, ᱩᱢ ᱵᱟᱲᱟ ᱧᱚᱜᱟ᱾ ᱴᱟᱭᱤᱢ ᱛᱟᱭ ᱪᱟᱵᱟ ᱤᱫᱤ ᱜᱚᱫ ᱮᱱᱟ, ᱵᱚᱛᱚᱨᱚᱜ ᱠᱟᱱᱟᱭ᱾ ᱫᱮᱞᱟ, ᱠᱟᱹᱢᱤ ᱦᱚᱨᱟ ᱥᱮᱫ ᱜᱮᱵᱚᱱ ᱪᱟᱞᱟᱣ ᱤᱫᱤᱜ ᱠᱟᱱᱟ᱾ ᱱᱩᱠᱤᱱ ᱵᱟᱹᱵᱩ, ᱟᱢᱨᱮᱱ᱾ ᱦᱮᱸ? ᱟᱢᱨᱮᱱ ᱠᱟᱱᱟ ᱠᱤᱱ ᱱᱩᱠᱤᱱ, ᱥᱟᱵ ᱠᱤᱱ ᱢᱮ᱾ ᱱᱩᱠᱤᱱ ᱫᱚ ᱵᱟᱹᱵᱩ ᱨᱮᱱ ᱠᱟᱱᱟ ᱠᱤᱱ᱾ ᱱᱩᱭ ᱵᱤᱴᱤ ᱢᱤᱫᱴᱤᱡ ᱮ ᱥᱟᱵ ᱟᱠᱟᱫᱮ, ᱩᱱᱤ ᱢᱤᱫᱴᱤᱡ ᱮ ᱥᱟᱵ ᱟᱠᱟᱫᱮ, ᱩᱱᱤ ᱟᱭᱳ ᱢᱤᱫᱴᱤᱡ᱾ ᱵᱟᱨᱭᱟ ᱱᱩᱠᱤᱱ ᱵᱟᱹᱵᱩ ᱨᱮᱱ᱾ ᱟᱹᱞᱤᱧ ᱫᱚ ᱢᱤᱫᱴᱟᱝ᱾ ᱟᱨᱟᱜ ᱠᱤᱱ᱾ ᱢᱟᱲᱟᱝ ᱡᱟᱦᱟᱸ ᱵᱚᱱ ᱨᱩᱸᱰᱟᱹ᱾ ᱢᱟᱲᱟᱝ ᱠᱤᱱ ᱢᱟ ᱨᱩᱸᱰᱟᱹ ᱟᱹᱛᱠᱤᱨ ᱠᱮᱫ ᱠᱤᱱᱟ ᱨᱟᱪᱟ ᱠᱷᱚᱱ᱾ ᱞᱟᱹᱴᱩ ᱠᱚᱜ ᱠᱤᱱ, ᱟᱹᱰᱤ ᱢᱟᱨᱟᱝ ᱠᱚᱜ ᱠᱤᱱ, 1 ᱠᱤᱞᱳ ᱜᱟᱱ᱾ ᱢᱟᱲᱟᱝ ᱟᱹᱜᱩ ᱠᱤᱱ᱾ ᱦᱳᱭ᱾ ᱛᱚᱵᱮ ᱡᱷᱟᱨ ᱫᱟᱜ ᱛᱟᱯᱟᱝ ᱫᱟᱜ ᱠᱚᱫᱚ ᱱᱟᱦᱟᱜ ᱵᱚᱱ ᱵᱚᱸᱜᱟ ᱠᱮᱜᱼᱟ᱾ ᱱᱤᱛᱚᱜ ᱫᱚ ᱵᱟᱹᱠᱤ ᱡᱟᱦᱟᱸ ᱛᱤᱱᱟᱹᱜ ᱠᱟᱹᱢᱤ ᱦᱚᱨᱟ ᱠᱚ ᱢᱮᱱᱟᱜᱼᱟ, ᱚᱱᱟ ᱠᱚ ᱪᱟᱹᱞᱩ ᱟᱠᱟᱱᱟ᱾ ᱡᱟᱦᱟᱱᱟᱜ ᱞᱮᱴᱚ ᱪᱚᱸᱫᱟ, ᱫᱟᱠᱟ ᱪᱚᱸᱫᱟ, ᱱᱚᱣᱟ ᱠᱚ ᱪᱟᱹᱞᱩ ᱟᱠᱟᱱᱟ᱾ ᱟᱨ ᱵᱟᱵᱟ ᱛᱟᱠᱚ ᱚᱱᱛᱮ ᱨᱮ ᱢᱮᱱᱟᱜ ᱠᱚᱣᱟ᱾ A few moments later. ᱟᱹᱰᱤ ᱞᱚᱜᱚᱱ ᱨᱟᱹᱜᱤ ᱛᱮ ᱯᱟᱞᱮ᱾ ᱨᱟᱹᱜᱤ ᱞᱮᱠᱟ ᱵᱩᱡᱷᱟᱹᱜ ᱠᱟᱱᱟ᱾ ᱛᱚᱵᱮ ᱛᱟᱞᱟ ᱨᱮ ᱠᱟᱹᱡ ᱦᱟᱱᱛᱮ ᱱᱟᱛᱮ ᱠᱟᱹᱢᱤ ᱨᱮᱵᱚᱱ ᱵᱤᱡᱤ ᱞᱮᱱᱟ, ᱚᱱᱟ ᱤᱫᱤ ᱛᱮ ᱛᱟᱞᱟ ᱨᱮᱱᱟᱜ ᱵᱞᱚᱜ ᱫᱚ ᱵᱟᱹᱧ ᱫᱮᱠᱷᱟᱣᱟᱫ ᱵᱚᱱᱟ᱾ ᱞᱮᱴᱚ ᱡᱚᱢᱟᱜ ᱫᱚ ᱱᱤᱛᱚᱜ ᱩᱛᱩ ᱪᱚᱸᱫᱟ ᱪᱟᱹᱞᱩ ᱟᱠᱟᱱᱟ ᱱᱚᱛᱮ ᱨᱮ, ᱚᱸᱰᱮ ᱠᱷᱚᱱ ᱜᱮ ᱱᱟᱦᱟᱜ ᱟᱨ ᱫᱷᱟᱣ ᱵᱚᱱ ᱮᱦᱚᱵ ᱨᱩᱣᱟᱹᱲᱮᱜᱼᱟ᱾ ᱱᱚᱜᱼᱚᱭ ᱱᱚᱛᱮ ᱨᱮ ᱤᱥᱤᱱ ᱤᱫᱤ ᱜᱚᱫ ᱟᱠᱟᱱᱟ᱾ ᱱᱚᱣᱟ ᱫᱚ ᱪᱮᱫ, ᱢᱮᱨᱚᱢ ᱡᱤᱞ ᱠᱟᱱᱟ? ᱥᱤᱢ ᱡᱤᱞ ᱫᱚ ᱤᱥᱤᱱ ᱜᱚᱫ ᱟᱠᱟᱱᱟ᱾ ᱟᱨ ᱱᱚᱛᱮ ᱞᱟᱹᱭ ᱧᱚᱜ ᱢᱮ᱾ ᱱᱚᱛᱮ ᱢᱟ ᱵᱟᱢ ᱠᱚᱭᱚᱜᱮᱫ ᱫᱚ᱾ ᱦᱳᱭ, ᱚᱠᱟᱨᱮᱢ ᱛᱟᱦᱮᱱ ᱠᱟᱱᱟ ᱚᱱᱟ ᱞᱟᱹᱭ ᱧᱚᱜ ᱠᱚ ᱢᱮ᱾ ᱴᱷᱤᱠᱟᱹ ᱟᱠᱟᱫᱤᱧᱟ ᱠᱚ᱾ ᱚᱠᱟᱨᱮᱢ ᱛᱟᱦᱮᱱ ᱠᱟᱱᱟ? ᱨᱟᱭᱨᱚᱝᱯᱩᱨ ᱨᱮ᱾ ᱚᱠᱟ ᱡᱟᱭᱜᱟ ᱨᱮ? ᱵᱤᱠᱟᱥ ᱱᱚᱜᱚᱨ᱾ ᱚᱱᱛᱮᱱᱟᱜ ᱫᱟᱜ ᱡᱟᱹᱯᱩᱫ ᱠᱚ ᱞᱟᱹᱭ ᱧᱚᱜ ᱠᱚ ᱢᱮ᱾ ᱦᱚᱸ, ᱵᱮᱥ ᱜᱮ᱾ ᱱᱚᱛᱮ ᱞᱮᱠᱟ ᱥᱤᱛᱩᱝ ᱪᱮ ᱚᱱᱛᱮ ᱫᱚ ᱟᱨᱦᱚᱸ? ᱵᱟᱝᱟ, ᱥᱚᱢᱟᱱ ᱜᱮ, ᱥᱚᱢᱟᱱ ᱜᱮ᱾ ᱥᱚᱢᱟᱱ ᱜᱮ? ᱟᱯᱮ ᱥᱮᱫ ᱦᱚᱸ ᱚᱲᱟᱜ ᱠᱚᱨᱮ ᱟᱨᱮᱞ ᱠᱚ? ᱵᱟᱝ, ᱵᱟᱭ ᱟᱨᱮᱞ᱾ 2-3 ᱠᱤᱞᱳᱣᱟᱜ? ᱵᱟᱝ ᱜᱮ᱾ ᱴᱷᱤᱠ ᱴᱷᱟᱠ ᱜᱮ ᱡᱚᱛᱚᱣᱟᱜ ᱜᱮ? ᱡᱚᱛᱚᱣᱟᱜ ᱴᱷᱤᱠ ᱴᱷᱟᱠ ᱜᱮ᱾ ᱟᱨ ᱚᱲᱟᱜ ᱥᱮᱫ ᱵᱚᱱ ᱵᱚᱞᱚ ᱞᱮᱱ ᱜᱮ, ᱚᱲᱟᱜ ᱥᱮᱫ ᱨᱮ ᱪᱮᱫ ᱠᱚ ᱪᱤᱠᱟᱹᱜᱼᱟ ᱧᱮᱞ ᱧᱚᱜ ᱢᱮ ᱱᱟᱦᱟᱜ ᱠᱚ, ᱦᱟᱭ ᱦᱮᱞᱳ ᱧᱚᱜ ᱟᱠᱚ ᱢᱮ᱾ ᱦᱮᱞᱳ ᱚᱱᱠᱟ ᱧᱚᱜ ᱟᱠᱚ ᱢᱮ᱾ Hello check, hello check. ᱱᱚᱛᱮ ᱨᱮ ᱟᱨ ᱪᱮᱫ ᱵᱟᱹᱠᱤ ᱠᱟᱱᱟ? ᱪᱮᱫ ᱦᱚᱸ ᱵᱟᱝᱟ᱾ ᱡᱚᱛᱚᱣᱟᱜ ᱨᱮᱰᱤ ᱦᱩᱭᱱᱟ? ᱦᱚᱸ, ᱦᱩᱭᱱᱟ᱾ ᱠᱷᱟᱹᱞᱤ ᱚᱱᱟ ᱱᱟᱜ ᱢᱮᱨᱚᱢ ᱡᱤᱞ ᱪᱚᱸᱫᱟ ᱟᱠᱟᱱᱟ᱾ ᱟᱨ ᱢᱮᱨᱚᱢ ᱡᱤᱞ ᱤᱥᱤᱱ ᱮᱱ ᱠᱷᱟᱱ ᱦᱟᱸᱜ ᱟᱫᱚ ᱫᱟᱠᱟ ᱠᱚ ᱡᱚᱢᱟ᱾ ᱱᱤᱛᱚᱜ ᱞᱮᱴᱚ ᱡᱚᱢ ᱪᱟᱹᱞᱩ ᱟᱠᱟᱱᱟ᱾ ᱵᱟᱹᱵᱩ ᱫᱚ ᱱᱩᱭ ᱱᱚᱛᱮ ᱨᱮ ᱜᱤᱛᱤᱡ ᱟᱠᱟᱱᱟᱭ᱾ ᱵᱟᱵᱩ, ᱵᱟ, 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 ᱵᱟ᱾ ᱱᱚᱝᱠᱟ ᱟᱞᱚᱯᱮ ᱞᱟᱹᱭ ᱛᱟᱵᱚᱱᱟ᱾ ᱢᱟᱹᱞᱤᱥ, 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 ᱢᱟᱹᱞᱤᱥ᱾ ᱟᱨ ᱞᱮᱴᱚ ᱡᱚᱢ ᱠᱚ ᱵᱚᱞᱚ ᱟᱠᱟᱱᱟ ᱵᱟᱵᱟ ᱛᱟᱠᱚ ᱟᱫᱷᱟᱱ ᱫᱚ᱾ ᱢᱟᱹᱞᱤᱥ, ᱢᱟᱹᱞᱤᱥ, ᱱᱚᱝᱠᱟ᱾ ᱱᱚᱛᱮ ᱨᱮ ᱟᱫᱷᱟᱱ, ᱱᱚᱛᱮ ᱨᱮ ᱢᱮᱱᱟᱜ ᱠᱚᱣᱟ ᱟᱫᱷᱟᱱ᱾ ᱟᱫᱚ ᱞᱮᱴᱚ ᱠᱚ ᱡᱚᱡᱚᱢ ᱠᱟᱱᱟ ᱱᱤᱛᱚᱜ ᱫᱚ᱾ ᱢᱟᱱᱮ, ᱟᱹᱣᱨᱤ ᱵᱤᱱ ᱡᱚᱢᱟ? ᱮᱴᱟᱜᱟᱜ ᱨᱮᱧ ᱮᱢᱟ ᱠᱚᱣᱟ᱾ ᱚᱱᱟ ᱨᱮᱜᱮ ᱮᱢᱟ ᱠᱚᱢ᱾ ᱫᱩᱲᱩᱵ ᱤᱫᱤ ᱜᱚᱫ ᱟᱠᱟᱱᱟ ᱠᱚ ᱵᱟᱵᱟ ᱛᱟᱠᱚ᱾ ᱵᱟᱨ ᱫᱷᱟᱣ ᱧᱩᱨᱟᱜ ᱫᱚ ᱴᱷᱤᱠᱟᱹᱜ ᱜᱮᱭᱟ᱾ ᱢᱤᱫ ᱫᱷᱟᱣ ᱠᱷᱟᱱ ᱜᱮ᱾ ᱨᱤᱯᱞᱮ ᱦᱩᱭᱩᱜ ᱠᱟᱱᱟ ᱜᱟᱯᱟ᱾ ᱦᱳᱭ᱾ ᱟᱨ ᱢᱩᱪᱟᱹᱫ ᱨᱮ ᱠᱩᱞᱤ ᱢᱮ᱾ ᱟᱢ ᱫᱚ ᱡᱚᱢ ᱠᱮᱜᱼᱟᱢ? ᱱᱤᱛᱚᱜ ᱫᱚ ᱱᱟᱦᱟᱜ ᱟᱵᱚᱣᱟᱜ ᱯᱟᱹᱲᱤ ᱠᱟᱱᱟ᱾ ᱢᱟ, ᱡᱚᱢ ᱦᱩᱭ ᱠᱟᱱ ᱪᱚ? ᱴᱟᱴᱟ ᱟᱭᱳ ᱦᱟᱹᱱᱤ ᱦᱟᱱᱛᱮ ᱨᱮ᱾ ᱢᱩᱪᱟᱹᱫ ᱴᱚᱞᱟ ᱨᱮ ᱢᱮᱱᱟᱭᱟ᱾ ᱞᱟᱛᱟᱨ ᱴᱚᱞᱟ ᱥᱮᱫ ᱨᱮ᱾ ᱛᱚᱵᱮ ᱡᱚᱢ ᱠᱚᱫᱚ ᱱᱟᱦᱟᱜ ᱡᱚᱛᱚ ᱦᱚᱲ ᱵᱚᱱ ᱡᱚᱢ ᱦᱩᱭ ᱠᱮᱜᱼᱟ᱾ ᱡᱚᱢ ᱦᱩᱭ ᱵᱟᱲᱟ ᱠᱟᱛᱮ ᱱᱤᱛᱚᱜ ᱫᱚ ᱡᱟᱭᱜᱟ ᱠᱚᱵᱚᱱ ᱵᱮᱱᱟᱣ ᱮᱱᱟ, ᱜᱤᱛᱤᱡ ᱡᱟᱭᱜᱟ ᱠᱚ᱾ ᱴᱟᱭᱤᱢ ᱫᱚ ᱱᱟᱦᱟᱜ ᱦᱩᱭᱩᱜ ᱠᱟᱱᱟ 10:42᱾ ᱡᱚᱢ ᱵᱟᱲᱟ ᱠᱚᱛᱮ ᱜᱮ ᱟᱹᱰᱤᱜᱟᱱ ᱴᱟᱭᱤᱢ ᱠᱚ ᱦᱩᱭ ᱤᱫᱤ ᱜᱚᱫ ᱮᱱᱟ᱾ ᱟᱨ ᱵᱟᱹᱵᱩ ᱠᱚᱲᱟ ᱦᱚᱸ ᱢᱤᱫ ᱥᱤᱴᱤᱝ ᱫᱚ ᱱᱟᱦᱟᱜ, ᱢᱤᱫ ᱥᱤᱯᱴ ᱫᱚ ᱛᱟᱭ ᱦᱩᱭ ᱜᱚᱫ ᱮᱱᱟ᱾ ᱡᱟᱹᱯᱤᱫ ᱠᱟᱛᱮᱫ ᱟᱨ ᱫᱚᱲᱦᱟᱭ ᱵᱮᱨᱮᱫ ᱨᱩᱣᱟᱹᱲ ᱠᱟᱱᱟ ᱟᱨ ᱱᱤᱛᱚᱜ ᱫᱚ ᱮᱱᱮᱡ ᱡᱚᱝ ᱠᱟᱱᱟ ᱱᱩᱭ ᱦᱚᱸ᱾ ᱟᱨ ᱛᱤᱱ ᱮᱱᱟᱝ ᱪᱚᱭ ᱡᱟᱹᱯᱤᱫ ᱱᱤᱛᱚᱜ ᱫᱚ᱾ ᱛᱤᱨᱮᱢ ᱡᱟᱹᱯᱤᱫᱟ? ᱦᱮᱧ, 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 ᱦᱮᱧ᱾ ᱦᱮᱞᱳ᱾ ᱢᱮᱛᱟ ᱠᱚᱢ ᱜᱩᱰ ᱱᱟᱭᱤᱴ᱾ ᱥᱟᱹᱜᱩᱱ ᱧᱤᱫᱟᱹ᱾ ᱵᱟᱭ ᱵᱟᱭ᱾ ᱟᱨᱮ, ᱵᱟᱭ ᱵᱟᱭ᱾ ᱵᱟᱭ ᱵᱟᱭ᱾ ᱞᱟᱭᱤᱴ ᱛᱮ ᱯᱟᱞᱮ ᱵᱟᱭ ᱧᱮᱧᱮᱞ ᱠᱟᱱᱟ ᱵᱮᱥ ᱴᱷᱤᱠ᱾ ᱫᱟᱠᱟ ᱠᱚᱢᱟ ᱡᱚᱢ ᱵᱟᱲᱟ ᱦᱩᱭᱮᱱ ᱜᱮᱭᱟ᱾ ᱡᱚᱛᱚᱣᱟᱜ ᱠᱚᱢᱯᱞᱤᱴ ᱮᱱᱟ᱾ ᱦᱳᱭ᱾ ᱯᱮᱲᱟ ᱠᱚᱦᱚᱸ ᱥᱩᱨ ᱥᱩᱨ ᱠᱚᱨᱮᱱ ᱢᱟᱵᱚᱱ ᱵᱤᱫᱟᱹᱭ ᱠᱮᱫ ᱠᱚᱣᱟ᱾ ᱟᱨ ᱠᱷᱚᱵᱚᱨ ᱠᱚ ᱞᱟᱹᱭ ᱧᱚᱜ ᱢᱮ᱾ ᱟᱹᱰᱤ ᱩᱫᱽᱜᱟᱹᱨ ᱵᱩᱡᱷᱟᱹᱜ ᱠᱟᱱᱟ ᱟᱨ ᱡᱟᱹᱯᱤᱫ ᱥᱟᱱᱟ ᱠᱟᱱᱟ᱾ ᱪᱮᱫ ᱟᱨ ᱱᱩᱭ ᱱᱚᱛᱮ ᱵᱮᱰ ᱠᱷᱚᱱ ᱱᱟᱛᱮ ᱟᱞᱚᱢ ᱦᱤᱡᱩᱜ ᱵᱟᱹᱵᱩ, ᱱᱚᱰᱮ ᱥᱤᱢᱟᱹ ᱵᱟᱹᱱᱩᱜ ᱟᱹᱱᱤᱡ ᱵᱟᱠᱷᱟᱱ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱡᱚᱛᱚ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾ ᱟᱨ ᱱᱩᱭ ᱵᱟᱭ ᱴᱟᱨᱦᱟᱜ ᱠᱟᱱᱟ ᱛᱟᱵᱚᱱ, ᱫᱚᱱ ᱟᱬᱜᱚ ᱩᱛᱟᱹᱨᱚᱜ ᱠᱟᱱᱟᱭ᱾ ᱫᱷᱟᱨᱟᱭ ᱟᱢ, ᱱᱟᱛᱮᱢ ᱧᱩᱨᱩᱜᱼᱟ, ᱱᱟᱛᱮ, ᱱᱟᱛᱮ ᱧᱩᱨᱩᱜ ᱟᱢ᱾ ᱦᱮᱸ, ᱥᱟᱵ ᱥᱟᱱᱟᱭᱮ ᱠᱟᱱᱟ ᱱᱩᱭ ᱢᱟ᱾ ᱢᱟ, ᱱᱚᱛᱮ, ᱱᱚᱛᱮ ᱟᱹᱪᱩᱨᱚᱜ ᱢᱮ᱾